ᱛᱤᱧ ᱫᱤᱥᱟᱹᱭᱮᱫᱟ ᱯᱟᱹᱧᱪᱤ ᱵᱟᱠᱚ ᱵᱟᱸᱫᱮᱭᱮᱫ ᱛᱟᱦᱮᱸᱫ᱾ ᱦᱮᱸ᱾ ᱯᱟᱹᱧᱪᱤ ᱦᱚᱸ ᱵᱟᱠᱚ ᱰᱮᱸᱜᱟᱭᱮᱫ ᱛᱟᱦᱮᱸᱫ᱾ ᱞᱮᱠᱤᱱ ᱱᱤᱭᱟᱹ ᱮᱞᱵᱟᱢ ᱨᱮ ᱧᱮᱞ ᱧᱮᱞ ᱛᱮ ᱯᱟᱹᱧᱪᱤ ᱰᱮᱸᱜᱟ, ᱯᱟᱹᱧᱪᱤ ᱵᱟᱸᱫᱮ ᱠᱚ ᱮᱦᱚᱵ ᱠᱮᱫᱟ᱾ ᱱᱟᱦᱟᱜ ᱡᱩᱜᱽ ᱨᱮᱱ ᱠᱩᱲᱤ ᱠᱚ ᱥᱮᱫᱟᱭ ᱞᱮᱠᱟ ᱯᱟᱹᱴᱭᱟᱹ ᱜᱟᱞᱟᱝ ᱵᱟᱠᱚ ᱵᱟᱰᱟᱭᱟ᱾ ᱟᱹᱨᱤᱪᱟᱹᱞᱤ ᱦᱟᱥᱟ ᱫᱷᱩᱲᱤ ᱠᱟᱱ᱾ ᱛᱚ ᱫᱟᱸᱥᱟᱭ ᱫᱚ ᱢᱤᱫᱴᱟᱝ ᱫᱩᱠ ᱨᱮᱱᱟᱜ ᱜᱮ ᱥᱟᱸᱫᱮᱥ ᱮ ᱮᱢ ᱫᱟᱲᱮᱭᱟᱜ ᱠᱟᱱᱟ ᱵᱚᱞᱮ᱾ ᱵᱤᱞᱠᱩᱞ᱾ ᱦᱳᱭ, ᱛᱚ ᱚᱱᱟᱨᱮ ᱵᱚᱞᱮ ᱫᱩᱞᱟᱹᱲ ᱟᱫᱮᱨ ᱫᱚ ᱤᱱᱟᱹᱜ ᱵᱟᱝ ᱢᱚᱡᱽ ᱜᱟᱱᱚᱜ ᱠᱟᱱᱟ᱾ ᱱᱤᱛᱚᱜ ᱠᱚᱲᱟ ᱠᱚ ᱪᱟᱞᱟᱜ ᱢᱮ, ᱰᱤᱡᱮ ᱨᱮᱠᱚ ᱫᱚᱱ ᱵᱟᱲᱟᱭᱟ, ᱵᱟᱱᱟᱨ ᱛᱤ ᱛᱮ ᱫᱚᱱᱟᱭ, ᱦᱮᱸ᱾ ᱩᱱᱤ ᱢᱮᱛᱟᱭᱟ ᱛᱩᱢᱫᱟᱜ ᱨᱩᱭ ᱢᱮ, ᱛᱩᱢᱫᱟᱜ ᱨᱩ ᱵᱟᱭ ᱵᱟᱰᱟᱭᱟ, ᱥᱮ ᱪᱮᱫ? ᱦᱮᱸ᱾ ᱴᱟᱢᱟᱠ ᱨᱩ ᱢᱮᱛᱟᱭᱟ᱾ ᱡᱚᱦᱟᱨ ᱜᱮ, ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱞᱟᱦᱟ ᱛᱮ ᱞᱮᱠᱟᱜᱮ ᱟᱭᱢᱟ ᱞᱮᱠᱟᱱ ᱥᱚᱢᱟᱡᱽ ᱛᱟᱞᱟᱨᱮ, ᱟᱵᱚ ᱥᱚᱢᱟᱡᱽ ᱛᱟᱞᱟᱨᱮ ᱢᱮᱱᱟᱜ ᱠᱚᱣᱟ ᱥᱮᱨᱮᱧ ᱥᱤᱠᱟᱹᱨᱤᱭᱟᱹ ᱞᱮᱠᱟᱛᱮ᱾ ᱟᱵᱚ ᱵᱤᱦᱟᱨ ᱛᱟᱞᱟᱨᱮ, ᱵᱤᱦᱟᱨ ᱠᱟᱴᱷᱤᱭᱟ ᱡᱤᱞᱟᱹ ᱨᱮ ᱡᱚ ᱟᱫᱤᱛᱨᱟᱛᱷ ᱢᱩᱨᱢᱩ ᱤᱧ ᱛᱮᱦᱮᱧ ᱧᱟᱢ ᱠᱟᱫᱮᱭᱟ, ᱧᱟᱯᱟᱢ ᱟᱠᱟᱱᱟᱞᱤᱧ ᱱᱚᱰᱮ ᱱᱤᱭᱟᱹ ᱢᱟᱹᱱᱤᱭᱟᱹ ᱦᱚᱲ ᱟᱛᱳ ᱨᱮ᱾ ᱱᱚᱰᱮ ᱯᱷᱩᱴᱵᱚᱞ ᱜᱮᱢ ᱦᱩᱭᱩᱜ ᱠᱟᱱ ᱛᱟᱦᱮᱸᱜᱼᱟ, ᱚᱱᱟ ᱛᱟᱞᱟᱨᱮ ᱨᱟᱹᱥᱠᱟᱹ ᱞᱮᱠᱟᱛᱮ ᱱᱩᱭ, ᱛᱚ, ᱰᱟᱱᱥ ᱪᱮᱫ ᱜᱨᱩᱯ ᱠᱟᱱ ᱛᱟᱢᱟ? ᱡᱤᱭᱚᱱ ᱡᱷᱟᱨᱱᱟ ᱢᱤᱭᱩᱡᱤᱠᱮᱞ᱾ ᱡᱤᱭᱚᱱ ᱡᱷᱟᱨᱱᱟ ᱢᱤᱭᱩᱡᱤᱠᱮᱞ ᱜᱨᱩᱯ ᱠᱟᱱ ᱛᱟᱭᱟ᱾ ᱟᱨ ᱱᱚᱰᱮ ᱜᱮ ᱰᱟᱱᱥᱟᱨ ᱞᱮᱠᱟᱛᱮ ᱦᱮᱡ ᱟᱠᱟᱱᱟᱭ᱾ ᱟᱫᱚ ᱱᱚᱰᱮ ᱜᱤᱧ ᱧᱟᱯᱟᱢ ᱟᱠᱟᱫᱮᱭᱟ᱾ ᱟᱨ ᱢᱤᱫᱴᱮᱱ ᱥᱮᱨᱮᱧ ᱛᱟᱦᱮᱸ ᱠᱟᱱᱟ ᱫᱟᱸᱥᱟᱭ, ᱟᱹᱰᱤ ᱢᱚᱡᱽ ᱥᱚᱢᱟᱡᱽ ᱨᱮ ᱢᱮᱱᱟᱜ ᱛᱟᱭᱟ᱾ ᱟᱯᱮ ᱦᱟᱸᱜ ᱞᱤᱝᱠ ᱤᱧ ᱮᱢᱟ ᱯᱮᱭᱟ ᱦᱟᱸᱜ, ᱪᱟᱞᱟᱣ ᱠᱟᱛᱮ ᱧᱮᱞ ᱯᱮ ᱦᱟᱸᱜ᱾ ᱟᱨ ᱥᱚᱸᱜᱮ ᱛᱮ ᱢᱮᱱᱟᱭᱟ ᱱᱩᱭ ᱯᱨᱮᱢ ᱢᱩᱨᱢᱩ, ᱡᱚ ᱠᱮᱢᱮᱨᱟᱢᱮᱱ ᱠᱟᱱ ᱛᱤᱧᱟᱹᱭ᱾ ᱟᱨ ᱱᱩᱭ ᱟᱫᱤᱛᱨᱟᱡᱽ ᱢᱩᱨᱢᱩ, ᱡᱚ ᱢᱤᱫᱴᱮᱱ ᱥᱤᱝᱜᱟᱨ ᱦᱚᱸ ᱠᱟᱱ ᱛᱟᱵᱚᱱᱟᱭ ᱟᱨ ᱢᱤᱫᱴᱮᱱ ᱮᱠᱴᱚᱨ ᱦᱚᱸ ᱠᱟᱱ ᱛᱟᱵᱚᱱᱟᱭ᱾ ᱛᱚ ᱟᱨ ᱞᱟᱹᱭᱮᱫ ᱯᱮ ᱛᱟᱦᱮᱸᱫ ᱜᱮ ᱞᱟᱦᱟᱛᱮ ᱵᱚᱞᱮ ᱱᱩᱭ ᱢᱤᱫ ᱟᱹᱰᱤ ᱢᱚᱡᱽ ᱱᱟᱯᱟᱭ ᱫᱟᱸᱥᱟᱭ ᱥᱮᱨᱮᱧ ᱮ ᱛᱩᱫ ᱠᱟᱫᱟ, ᱡᱮ ᱵᱚᱞᱮ ᱥᱟᱢᱟᱡᱤᱠ ᱞᱮᱠᱟᱛᱮ ᱢᱮᱱᱟᱜᱼᱟ᱾ ᱟᱨ ᱢᱟᱲᱟᱝ ᱨᱮ ᱮᱭᱥᱮ ᱢᱟ ᱮᱱᱛᱮ ᱱᱩᱭᱟᱜ ᱯᱚᱨᱤᱪᱚᱭ ᱨᱮ ᱢᱚᱦᱛᱟᱡᱽ ᱵᱟᱹᱱᱩᱜ ᱮᱭᱟ, ᱮᱱᱦᱚᱸ ᱢᱤᱫᱴᱮᱱ ᱵᱚᱞᱮ ᱧᱩᱛᱩᱢ ᱟᱭᱟᱜ ᱟᱲᱟᱝ ᱛᱮ ᱟᱸᱡᱚᱢ ᱞᱮᱠᱷᱟᱡ ᱫᱚ ᱟᱹᱰᱤ ᱟᱞᱟᱜᱽ ᱡᱤᱭᱟᱹᱲ ᱟᱹᱭᱠᱟᱹᱜ ᱠᱟᱱᱟ᱾ ᱦᱮᱸ, ᱱᱟᱥᱮᱭᱟᱜ ᱧᱩᱛᱩᱢ ᱞᱟᱹᱭ ᱛᱟᱞᱟᱝ ᱢᱮ᱾ ᱡᱚᱛᱚ ᱜᱮ ᱡᱚᱦᱟᱨ᱾ ᱡᱚᱦᱟᱨ᱾ ᱤᱧ ᱜᱮ ᱟᱫᱤᱛᱨᱟᱡᱽ ᱢᱩᱨᱢᱩ ᱟᱨ ᱤᱧᱟᱹᱜ ᱚᱲᱟᱜ ᱫᱚ ᱯᱟᱲᱟᱜ ᱠᱟᱱᱟ ᱯᱩᱨᱱᱤᱭᱟ ᱡᱮᱞᱟ, ᱫᱷᱟᱢᱫᱟᱦᱟ ᱛᱷᱟᱱᱟ ᱨᱮ᱾ ᱦᱮᱸ᱾ ᱛᱚ ᱟᱹᱰᱤ ᱱᱟᱯᱟᱭᱤᱧ ᱟᱹᱭᱠᱟᱹᱣ ᱮᱫᱟ ᱛᱮᱦᱮᱧᱚᱜ ᱡᱚ ᱱᱟᱹᱭ AN, ᱦᱮᱸ, ANH news Bihar. AN news Bihar ᱨᱮ ᱧᱟᱯᱟᱢ ᱦᱩᱭᱮᱱ ᱛᱟᱹᱞᱤᱧᱟ ᱟᱨ ᱛᱮᱦᱮᱧ ᱜᱟᱯᱟᱞ ᱢᱟᱨᱟᱣ ᱦᱩᱭᱩᱜ ᱛᱟᱹᱞᱤᱧᱟ᱾ ᱛᱚ ᱡᱟᱹᱨᱩᱲ ᱟᱯᱮ ᱦᱚᱸ ᱨᱟᱹᱥᱠᱟᱹᱜ ᱛᱟᱵᱚᱱ ᱯᱮ ᱟᱨ ᱵᱟᱲᱟᱭ ᱧᱟᱢ ᱫᱟᱲᱮᱭᱟᱜ ᱯᱮ᱾ ᱛᱚ ᱱᱟᱥᱮᱭᱟᱜ ᱟᱢᱟᱜ ᱤᱭᱩᱴᱩᱵᱽ ᱨᱮᱱᱟᱜ ᱱᱟᱥᱮᱭᱟᱜ ᱪᱮᱱᱮᱞ ᱨᱮᱱᱟᱜ ᱪᱮᱫ ᱧᱩᱛᱩᱢ ᱛᱮ ᱦᱮᱱᱟᱜ ᱛᱟᱢᱟ ᱤᱭᱩᱴᱩᱵᱽ? ᱤᱧᱟᱹᱜ ᱤᱭᱩᱴᱩᱵᱽ ᱪᱮᱱᱮᱞ ᱫᱚ ᱠᱟᱱᱟ ᱡᱤᱭᱚᱱ ᱡᱷᱟᱨᱱᱟ ᱚᱯᱷᱤᱥᱤᱭᱟᱞ ᱤᱭᱩᱴᱩᱵᱽ ᱪᱮᱱᱮᱞ᱾ ᱯᱟᱨᱥᱚᱱᱟᱞ ᱟᱨᱦᱚᱸ ᱢᱤᱫᱴᱟᱝ ᱤᱭᱩᱴᱩᱵᱽ ᱪᱮᱱᱮᱞ ᱢᱮᱱᱟᱜ ᱟᱠᱟᱫᱟ, ᱡᱷᱟᱨᱱᱟ ᱨᱟᱱᱤ ᱚᱯᱷᱤᱥᱤᱭᱟᱞ᱾ ᱟᱨ ᱡᱚ ᱱᱤᱛᱚᱜ ᱚᱱᱟ ᱫᱟᱸᱥᱟᱭ ᱥᱮᱨᱮᱧ ᱥᱟᱢᱟᱡᱤᱠ ᱮᱢ ᱟᱲᱟᱜ ᱟᱠᱟᱫ, ᱚᱠᱟᱴᱟᱜ ᱪᱮᱱᱮᱞ ᱮᱢ ᱟᱲᱟᱜ ᱟᱠᱟᱫᱟ? ᱚᱱᱟ ᱫᱚ ᱟᱲᱟᱜ ᱠᱟᱱᱟ ᱡᱤᱭᱟᱹᱱ ᱡᱷᱟᱨᱱᱟ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱦᱮᱸ, ᱟᱨ ᱠᱳᱥᱤᱥ ᱛᱟᱦᱮᱸ ᱠᱟᱱᱟ ᱵᱚᱞᱮ ᱟᱹᱰᱤ ᱢᱚᱡᱽ ᱵᱚᱞᱮ ᱥᱚᱢᱟᱡᱽ ᱵᱟᱨᱮᱛᱮ ᱤᱧ ᱦᱚᱸ ᱵᱚᱞᱮ ᱠᱩᱪ ᱵᱟᱝ ᱠᱩᱪ ᱤᱧ ᱥᱟᱸᱫᱮᱥ ᱤᱧ ᱮᱢᱟ ᱠᱚ᱾ ᱵᱤᱞᱠᱩᱞ, ᱦᱮᱸ᱾ ᱮᱱᱴᱟᱨᱴᱮᱱᱢᱮᱱᱴ ᱢᱟ ᱦᱟᱨ ᱜᱟᱱᱟ ᱨᱮ ᱦᱩᱭᱩᱜ ᱠᱟᱱ ᱜᱮ᱾ ᱵᱟᱠᱷᱟᱡ ᱫᱚ, ᱵᱟᱠᱷᱟᱡ ᱫᱚ᱾ ᱛᱚ ᱠᱩᱪ ᱚᱱᱠᱟᱱ ᱥᱮᱨᱮᱧ ᱦᱚᱸ ᱚᱱᱟ ᱪᱮ ᱥᱚᱢᱟᱡᱽ ᱨᱮᱱ ᱠᱚᱲᱟ ᱠᱩᱲᱤ ᱡᱚᱛᱚ ᱦᱚᱲ ᱠᱚ ᱵᱩᱡᱷᱟᱹᱣ ᱟᱨ ᱥᱚᱢᱟᱡᱽ ᱟᱵᱚᱣᱟᱜ ᱪᱮᱫ ᱞᱮᱠᱟ ᱪᱟᱞᱟᱜ ᱠᱟᱱᱟ, ᱡᱚ ᱟᱹᱨᱤᱪᱟᱹᱞᱤ, ᱚᱱᱟ ᱦᱟᱢᱮᱥᱟ ᱵᱟᱧᱪᱟᱣ ᱛᱟᱦᱮᱱ᱾ ᱵᱤᱞᱠᱩᱞ᱾ ᱛᱚ ᱚᱱᱟᱛᱮ ᱮᱱᱴᱟᱨᱴᱮᱱᱢᱮᱱᱴ ᱠᱮ ᱥᱟᱛᱷ ᱱᱤᱭᱟᱹ ᱟᱞᱮ ᱥᱟᱢᱟᱡᱤᱠ ᱨᱮ ᱜᱟᱱᱟ ᱞᱮ ᱵᱮᱱᱟᱣ ᱮᱫᱟ, ᱡᱚ ᱟᱵᱚᱣᱟᱜ ᱥᱮᱫᱟᱭᱟᱜ ᱡᱚ ᱨᱤᱛᱤ ᱨᱮᱣᱟᱡᱽ, ᱦᱮᱸ, ᱚᱱᱟ ᱦᱟᱢᱮᱥᱟ ᱡᱤᱭᱟᱹᱲ ᱜᱮ ᱛᱟᱦᱮᱱ ᱛᱟᱵᱚᱱ ᱢᱟ᱾ ᱦᱮᱸ, ᱟᱨ ᱡᱟᱭᱡᱩᱜᱽ ᱡᱤᱭᱟᱹᱲ ᱜᱮ ᱛᱟᱦᱮᱱ ᱢᱟ᱾ ᱵᱤᱞᱠᱩᱞ, ᱵᱟᱠᱷᱟᱡ ᱫᱚ᱾ ᱦᱮᱸ᱾ ᱟᱹᱰᱤ ᱢᱟᱨᱟᱝ ᱡᱚ ᱥᱮᱨᱮᱧ ᱟᱠᱟᱫ ᱵᱟᱝ, ᱥᱚᱢᱟᱡᱽ ᱨᱮᱱᱟᱜ ᱡᱚ ᱥᱟᱢᱟᱡᱤᱠ ᱛᱚᱨ ᱛᱮ ᱥᱮᱨᱮᱧ ᱠᱟᱫᱟ, ᱡᱚ ᱵᱚᱞᱮ ᱥᱮᱫᱟᱭ ᱨᱮᱱᱟᱜ ᱡᱚ ᱟᱹᱨᱤᱪᱟᱹᱞᱤ ᱵᱚᱱ ᱦᱤᱲᱤᱧ ᱮᱫᱟ᱾ ᱟᱹᱰᱤ ᱢᱚᱡᱽ ᱢᱚᱡᱽ ᱡᱮ ᱯᱚᱭᱮᱱᱴ ᱢᱮᱱᱟᱜᱼᱟ ᱥᱮᱨᱮᱧ ᱨᱮ, ᱤᱧ ᱫᱚᱧ ᱟᱸᱡᱚᱢ ᱟᱠᱟᱫ ᱛᱮ ᱟᱯᱮ ᱦᱚᱸ ᱪᱟᱞᱟᱣ ᱠᱟᱛᱮ ᱟᱸᱡᱚᱢ ᱯᱮ᱾ ᱟᱪᱪᱷᱟ, ᱟᱢ ᱱᱤᱭᱟᱹ ᱡᱚ ᱱᱤᱭᱟᱹ ᱥᱤᱝᱜᱟᱨ ᱞᱟᱭᱤᱱ ᱨᱮ ᱥᱮ ᱜᱟᱭᱚᱠ ᱞᱟᱭᱤᱱ ᱨᱮ ᱛᱤᱱᱟᱹᱜ ᱫᱤᱱ ᱠᱷᱚᱱ ᱵᱟᱫ ᱨᱮᱢ ᱱᱤᱭᱟᱹᱢ ᱦᱮᱡ ᱟᱠᱟᱱᱟ ᱱᱤᱭᱟᱹ ᱫᱩᱱᱤᱭᱟᱹ ᱨᱮ? ᱥᱚᱨᱵᱚᱯᱨᱚᱛᱷᱚᱢ ᱫᱚ ᱤᱧ ᱫᱚ ᱥᱩᱨᱩ ᱞᱤᱫᱟᱹᱧ 2014 ᱠᱷᱚᱡ᱾ 2014 ᱠᱷᱚᱡ, ᱦᱮᱸ, ᱴᱷᱤᱠ᱾ ᱥᱚᱠ ᱫᱚ ᱟᱹᱰᱤ ᱠᱟᱹᱴᱤᱡ ᱠᱷᱚᱡ ᱜᱮ ᱛᱟᱦᱮᱸ ᱠᱟᱱᱟ᱾ ᱟᱪᱪᱷᱟ᱾ ᱦᱮᱸ, ᱡᱮᱭᱥᱮ ᱵᱟᱹᱭᱦᱟᱹᱲ ᱠᱚᱨᱮ ᱰᱟᱝᱨᱟ ᱠᱚ ᱜᱩᱯᱤ ᱦᱩᱭᱩᱜ ᱠᱟᱱ ᱛᱟᱦᱮᱸ, ᱠᱟᱰᱟ ᱠᱚ᱾ ᱛᱚ ᱩᱱ ᱠᱷᱚᱡ ᱜᱮ ᱥᱮᱨᱮᱧ ᱵᱟᱲᱟᱭ, ᱥᱮᱨᱮᱧ ᱵᱟᱲᱟᱭ᱾ ᱛᱚ ᱢᱚᱱᱮ ᱤᱧ ᱦᱚᱸ ᱦᱩᱫᱤᱥ ᱛᱟᱦᱮᱸ ᱠᱟᱱ ᱛᱤᱧᱟᱹ ᱵᱚᱞᱮ ᱡᱟᱦᱟᱸ ᱛᱤᱥ ᱢᱤᱫ ᱵᱷᱤᱰᱤᱭᱳᱧ ᱵᱮᱱᱟᱣ ᱞᱮᱜᱟᱭ ᱢᱟ ᱟᱨ ᱦᱚᱲ ᱠᱚ ᱧᱮᱞᱟᱹᱧ ᱢᱟ᱾ ᱢᱚᱱᱮᱨᱮ ᱟᱹᱰᱤ ᱫᱤᱱ ᱠᱷᱚᱡ ᱜᱮ ᱛᱟᱦᱮᱸ ᱠᱟᱱ ᱛᱤᱧᱟᱹ ᱪᱚᱭᱮᱥ᱾ ᱛᱚ ᱚᱱᱠᱟ ᱜᱮ ᱥᱟᱵ ᱥᱟᱯᱲᱟᱣ ᱮᱱᱟ ᱫᱷᱤᱨᱮ ᱫᱷᱤᱨᱮ᱾ ᱥᱚᱵᱥᱮ ᱯᱟᱦᱞᱮ ᱵᱮᱱᱰ ᱤᱧ ᱪᱟᱞᱟᱣ ᱠᱮᱫᱟ᱾ ᱟᱹᱛᱩ ᱚᱲᱟᱜ ᱨᱮ ᱥᱮ ᱰᱟᱱᱥ ᱵᱟᱲᱟᱭ, ᱰᱟᱱᱥ ᱵᱟᱲᱟᱭ ᱵᱮᱱᱰ ᱤᱧ ᱪᱟᱞᱟᱣ ᱠᱮᱫᱟ᱾ ᱜᱟᱭᱚᱠ, ᱥᱮᱨᱮᱧ ᱦᱚᱸᱢ ᱥᱮᱨᱮᱧᱮᱫ ᱛᱟᱦᱮᱸᱫ? ᱥᱮᱨᱮᱧ ᱦᱚᱸᱧ ᱥᱮᱨᱮᱧᱮᱫ ᱛᱟᱦᱮᱸᱜᱼᱟ᱾ ᱯᱟᱦᱞᱮ ᱰᱟᱱᱥ, ᱛᱟᱵ ᱥᱮᱨᱮᱧ᱾ ᱛᱚ ᱵᱮᱱᱰ ᱨᱮᱜᱮ ᱥᱮᱨᱮᱧ ᱥᱮᱨᱮᱧ ᱛᱷᱚᱲᱟᱧ ᱴᱨᱮᱱᱤᱝ ᱧᱚᱜ ᱮᱱᱟ᱾ ᱟᱪᱪᱷᱟ᱾ ᱦᱮᱸ, ᱵᱟᱯᱞᱟ ᱵᱤᱦᱟᱹ ᱨᱤᱧ ᱪᱟᱞᱟᱜᱼᱟ᱾ ᱛᱚ ᱤᱱᱟᱹ ᱛᱟᱭᱚᱢ ᱵᱟᱫᱽ ᱨᱮ ᱪᱷᱳᱴᱟ ᱢᱳᱴᱟ ᱢᱳᱵᱟᱭᱤᱞ ᱦᱟᱛᱟᱣ ᱦᱩᱭᱱᱟ᱾ ᱛᱚ ᱢᱳᱵᱟᱭᱤᱞ ᱛᱤᱧ ᱠᱩᱨᱩᱢᱩᱴᱩᱭᱟ ᱦᱟᱢᱮᱥᱟ ᱵᱚᱞᱮ ᱪᱷᱳᱴᱟ ᱢᱳᱴᱟ ᱵᱷᱤᱰᱤᱭᱳ ᱤᱧ ᱦᱚᱸᱧ ᱵᱮᱱᱟᱣᱟ ᱟᱨ ᱧᱮᱞᱚᱜ ᱵᱚᱞᱮ ᱤᱧ ᱟᱯᱱᱮ ᱟᱯ ᱨᱮ, ᱛᱚ ᱟᱹᱰᱤ ᱨᱟᱹᱥᱠᱟᱹᱧ ᱟᱹᱭᱠᱟᱹᱣᱟ᱾ ᱛᱚ 2014 ᱨᱮ ᱱᱚᱝᱠᱟ ᱦᱩᱭᱱᱟ, ᱛᱷᱚᱲᱟ ᱥᱴᱮᱡᱽ ᱯᱨᱳᱜᱨᱟᱢ ᱨᱮ ᱪᱟᱱᱥ ᱧᱟᱢ ᱤᱫᱤᱭᱮᱱᱟ, ᱧᱟᱢ ᱤᱫᱤᱭᱮᱱᱟ, ᱛᱚ ᱚᱱᱠᱟ ᱧᱩᱛᱩᱢ ᱛᱷᱚᱲᱟ ᱞᱟᱦᱟ ᱤᱫᱤᱭᱮᱱᱟ᱾ ᱛᱚ 2019 ᱠᱷᱚᱡ ᱛᱚ ᱱᱤᱭᱟᱹ ᱮᱞᱵᱟᱢ ᱞᱟᱭᱤᱱ ᱨᱮ, ᱱᱤᱭᱟᱹ ᱤᱭᱩᱴᱩᱵᱽ ᱞᱟᱭᱤᱱ ᱨᱮᱫᱚᱧ ᱦᱮᱡ ᱠᱟᱱ ᱛᱟᱵᱚᱱᱟ᱾ ᱦᱮᱸ᱾ ᱟᱹᱰᱤ ᱥᱟᱨᱦᱟᱣ᱾ ᱡᱮ ᱵᱚᱞᱮ ᱟᱹᱰᱤ ᱞᱟᱛᱟᱨ ᱠᱷᱚᱡ ᱜᱮ ᱵᱟᱹᱭ ᱵᱟᱹᱭ ᱛᱮ ᱨᱟᱠᱟᱵ ᱠᱟᱱᱟ ᱱᱤᱛ ᱦᱟᱹᱵᱤᱡ, ᱟᱨ ᱯᱩᱨᱟᱹ ᱱᱤᱭᱟᱹ ᱵᱤᱦᱟᱨ ᱫᱤᱥᱚᱢ ᱨᱮ ᱯᱩᱨᱟᱹ ᱦᱚᱲ ᱠᱚ ᱵᱟᱰᱟᱭ ᱜᱮᱭᱟ᱾ ᱟᱨ ᱚᱠᱚᱭ ᱠᱚ ᱢᱳᱵᱟᱭᱤᱞ ᱠᱚ ᱧᱮᱞ ᱠᱟᱜ ᱩᱱᱠᱩ ᱫᱚᱠᱚ ᱵᱟᱰᱟᱭ ᱜᱮᱭᱟ᱾ ᱟᱪᱪᱷᱟ, ᱱᱤᱭᱟᱹ ᱡᱚ ᱫᱟᱸᱥᱟᱭ ᱥᱮᱨᱮᱧ ᱠᱟᱱ ᱛᱟᱢ, ᱪᱮᱫ ᱞᱮᱠᱟᱛᱮ ᱱᱤᱝᱠᱟᱢ ᱜᱩᱱᱟᱹᱱ ᱠᱮᱫᱟ ᱛᱮ, ᱪᱮᱫ ᱞᱮᱠᱟᱛᱮ ᱚᱱᱟ ᱥᱮᱨᱮᱧ ᱨᱮ ᱢᱮᱱᱟᱜᱼᱟ? ᱥᱮᱨᱮᱧ ᱫᱟᱲᱮᱭᱟᱜᱼᱟ ᱱᱟᱥᱮᱭᱟᱜ? ᱟᱢᱟᱜ ᱥᱮᱨᱮᱧ ᱠᱟᱱ ᱜᱮᱭᱟ? ᱦᱮᱸ, ᱤᱧᱟᱹᱜ ᱥᱮᱨᱮᱧ ᱠᱟᱱ ᱜᱮᱭᱟ᱾ ᱱᱟᱥᱮᱭᱟᱜ ᱥᱚᱨᱴ ᱠᱚᱴ ᱨᱮ᱾ ᱦᱮᱸ᱾ ᱥᱮᱨᱮᱧ ᱛᱟᱞᱟᱝ ᱢᱮ᱾ ᱛᱚ ᱱᱤᱭᱟᱹ ᱥᱮᱨᱮᱧ ᱫᱚ ᱚᱠᱟ ᱫᱚ ᱟᱞᱮ ᱨᱮᱱ ᱢᱤᱫᱴᱟᱝ ᱰᱟᱠᱛᱚᱨ ᱵᱟᱹᱵᱩ ᱢᱮᱱᱟᱭ ᱛᱟᱞᱮᱭᱟ ᱢᱤᱫᱴᱟᱝ, ᱪᱚᱱᱫᱨᱚᱥᱮᱠᱷᱚᱨ ᱢᱩᱨᱢᱩ᱾ ᱩᱱᱤ ᱜᱮ ᱚᱞ ᱠᱟᱫ ᱛᱟᱦᱮᱸᱜᱼᱟ, ᱩᱱᱤ ᱜᱮ ᱚᱞ ᱠᱟᱛᱮ ᱮᱢᱟᱫᱤᱧᱟ, ᱢᱮᱱᱫᱟ, "ᱵᱟᱹᱵᱩ, ᱱᱤᱭᱟᱹ ᱥᱮᱨᱮᱧ ᱠᱟᱱᱟ, ᱚᱞ ᱢᱮ᱾" ᱤᱧ ᱟᱹᱰᱤ ᱡᱟᱫᱟᱧ ᱠᱩᱥᱤᱭᱟᱫᱟ᱾ ᱦᱮᱸ, ᱱᱤᱭᱟᱹ ᱥᱮᱨᱮᱧ ᱫᱚ ᱤᱧ ᱫᱚ ᱱᱚᱝᱠᱟᱱ ᱥᱮᱨᱮᱧ ᱜᱤᱧ ᱥᱮᱸᱫᱽᱨᱟ ᱵᱟᱲᱟᱭᱟ᱾ ᱦᱮᱸ, ᱪᱮᱫᱟᱜ ᱠᱤ ᱱᱤᱭᱟᱹ ᱥᱮᱨᱮᱧ ᱨᱮ ᱱᱤᱱᱟᱹᱜ ᱰᱷᱮᱨ ᱥᱟᱸᱫᱮᱥ ᱢᱮᱱᱟᱜᱼᱟ, ᱵᱚᱞᱮ ᱟᱵᱚ ᱥᱚᱢᱟᱡᱽ ᱞᱟᱹᱜᱤᱫ ᱛᱮ, ᱵᱚᱞᱮ ᱡᱚᱛᱚ ᱦᱚᱲ ᱟᱸᱡᱚᱢ ᱡᱟᱹᱨᱩᱲᱟ, ᱟᱨ ᱠᱚ ᱟᱸᱡᱚᱢ ᱞᱮᱠᱷᱟᱱ ᱵᱚᱞᱮ ᱠᱚ ᱨᱟᱹᱥᱠᱟᱹᱜᱼᱟ, ᱟᱨ ᱵᱟᱲᱤᱭᱟ ᱜᱮ, ᱟᱨ ᱯᱚᱨᱤᱵᱚᱨᱛᱚᱱ ᱦᱤᱡᱩᱜᱼᱟ ᱥᱮ? ᱯᱚᱨᱤᱵᱚᱨᱛᱚᱱ ᱢᱟ ᱦᱤᱡᱩᱜ ᱜᱮ, ᱮᱠᱫᱚᱢ ᱦᱩᱭᱩᱜ ᱜᱮᱭᱟ᱾ ᱚᱱᱠᱟᱱᱟᱜ ᱵᱚᱱ ᱫᱩᱠ ᱠᱷᱟᱡ ᱛᱚ ᱯᱚᱨᱤᱵᱚᱨᱛᱚᱱ ᱚᱴᱳᱢᱮᱴᱤᱠ ᱦᱩᱭᱩᱜ ᱜᱮᱭᱟ, ᱡᱚᱛᱚ ᱠᱚ ᱵᱩᱡᱷᱟᱹᱣᱟ᱾ ᱵᱤᱞᱠᱩᱞ᱾ ᱦᱳᱭ, ᱛᱚ ᱥᱮᱨᱮᱧ ᱠᱟᱱᱟ, ᱱᱟᱦᱟᱜ ᱡᱩᱜᱽ ᱨᱮᱱ ᱠᱩᱲᱤ ᱠᱚ ᱥᱮᱫᱟᱭ ᱞᱮᱠᱟ ᱯᱟᱹᱴᱭᱟᱹ ᱜᱟᱞᱟᱝ ᱵᱟᱠᱚ ᱵᱟᱰᱟᱭᱟ᱾ ᱱᱟᱦᱟᱜ ᱡᱩᱜᱽ ᱨᱮᱱ ᱠᱩᱲᱤ ᱠᱚ ᱥᱮᱫᱟᱭ ᱞᱮᱠᱟ ᱡᱚᱱᱚᱜ ᱜᱟᱞᱟᱝ ᱵᱟᱠᱚ ᱵᱟᱰᱟᱭᱟ᱾ ᱴᱟᱭᱤᱴ ᱯᱷᱤᱴᱤᱝ ᱡᱤᱱᱥ ᱛᱟᱠᱚ, ᱠᱷᱟᱴᱚ ᱠᱷᱟᱴᱚ ᱵᱩᱠᱟᱹ ᱧᱮᱞᱚᱜ ᱰᱨᱮᱥ ᱛᱟᱠᱚ, ᱰᱟᱸᱰᱟ ᱦᱤᱞᱟᱹᱣ ᱦᱤᱞᱟᱹᱣ ᱠᱚᱲᱟ ᱠᱚ ᱪᱮᱴᱤᱝ ᱵᱟᱲᱟ ᱠᱚ᱾ ᱛᱚ ᱱᱤᱭᱟᱹ ᱫᱚ ᱯᱟᱦᱞᱟ ᱡᱮᱥᱮ ᱢᱩᱠᱷᱲᱟ ᱠᱮ ᱨᱩᱯ ᱨᱮ ᱢᱮᱱᱟᱜᱼᱟ᱾ ᱦᱮᱸ, ᱦᱮᱸ᱾ ᱟᱨ ᱟᱱᱛᱨᱟ ᱡᱚ ᱢᱮᱱᱟᱜᱼᱟ, ᱥᱚᱵᱥᱮ ᱞᱟᱥᱴ ᱨᱮ, ᱚᱸᱰᱮ ᱜᱮ ᱢᱟᱭᱱᱮ ᱫᱚ ᱢᱮᱱᱟᱜᱼᱟ ᱱᱤᱭᱟᱹ ᱥᱮᱨᱮᱧ ᱫᱚ᱾ ᱦᱮᱸ, ᱦᱮᱸ᱾ ᱛᱚ ᱮᱥᱮ ᱥᱮᱨᱮᱧ ᱢᱤᱫᱴᱮᱱ ᱜᱩᱨᱩ ᱵᱟᱵᱟᱣᱟᱜ ᱤᱭᱟᱹ ᱠᱟᱱᱟ᱾ ᱛᱷᱟᱞ ᱥᱚᱢᱟᱡᱽ ᱠᱚᱲᱟ ᱠᱩᱲᱤ ᱠᱚ ᱱᱟᱥᱮᱱᱟᱜ ᱫᱚ ᱜᱩᱱᱟᱹᱱᱚᱜ ᱯᱮ, ᱟᱵᱚ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱦᱟᱥᱟ ᱫᱷᱩᱲᱤᱜ ᱠᱟᱱ᱾ ᱱᱟᱥᱮᱱᱟᱜ ᱫᱚ ᱜᱩᱱᱟᱹᱱᱚᱜ ᱯᱮ, ᱱᱟᱥᱮᱱᱟᱜ ᱫᱚ ᱦᱩᱫᱤᱥᱚᱜ ᱯᱮ, ᱟᱯᱮ ᱜᱮᱪᱚ ᱥᱚᱢᱟᱡᱽ ᱨᱮᱱ ᱥᱩᱥᱟᱹᱨᱤᱭᱟᱹ ᱫᱚ᱾ ᱚᱱᱠᱟ ᱠᱩᱪ ᱢᱮᱱᱟᱜᱼᱟ, ᱱᱚᱛᱮ ᱫᱚ ᱛᱷᱚᱲᱟᱧ ᱦᱤᱲᱤᱧ ᱮᱫᱟ᱾ ᱵᱚᱞᱮ, ᱮᱱᱦᱚᱸ ᱵᱚᱞᱮ ᱡᱚ ᱥᱮᱨᱮᱧ ᱨᱮ ᱫᱟᱸᱥᱟᱭ ᱞᱮᱠᱟᱛᱮ ᱟᱹᱰᱤ ᱢᱚᱡᱽ ᱥᱟᱡᱟᱣ ᱟᱠᱟᱱ ᱛᱟᱵᱚᱱᱟ, ᱟᱹᱰᱤ ᱥᱟᱨᱦᱟᱣ᱾ ᱡᱚ ᱵᱚᱞᱮ ᱟᱵᱚ ᱥᱚᱢᱟᱡᱽ ᱛᱟᱞᱟᱨᱮ ᱢᱤᱫᱴᱮᱱ ᱫᱟᱸᱥᱟᱭ ᱥᱮᱨᱮᱧ ᱞᱮᱠᱟᱛᱮ ᱢᱤᱫᱴᱮᱱ ᱥᱟᱸᱫᱮᱥ ᱮᱢ ᱟᱠᱟᱫ ᱠᱚᱣᱟ, ᱢᱤᱫᱴᱮᱱ ᱟᱹᱨᱥᱤᱢ ᱮᱢ ᱟᱠᱟᱫ ᱠᱚᱣᱟ, ᱵᱚᱞᱮ ᱪᱮᱫ ᱞᱮᱠᱟᱛᱮ ᱟᱵᱚᱣᱟᱜ ᱟᱹᱨᱤᱪᱟᱹᱞᱤ ᱯᱮ ᱦᱤᱲᱤᱧ ᱤᱫᱤᱭᱮᱫᱟ, ᱚᱱᱟ ᱨᱮᱱᱟᱜ ᱢᱤᱫᱴᱮᱱ ᱟᱹᱨᱥᱤᱢ ᱩᱫᱩᱜ ᱟᱠᱟᱫ ᱠᱚᱣᱟ, ᱟᱹᱰᱤ ᱥᱟᱨᱦᱟᱣ᱾ ᱟᱨ ᱠᱷᱟᱡ ᱟᱨ ᱢᱤᱫᱴᱮᱱ ᱠᱟᱛᱷᱟ, ᱡᱚ ᱟᱨ ᱠᱚ ᱫᱟᱸᱥᱟᱭ ᱠᱚ ᱥᱮᱨᱮᱧᱮᱫ ᱠᱟᱱ, ᱫᱩᱞᱟᱹᱲ ᱠᱚ ᱟᱫᱮᱨᱮᱫ ᱠᱟᱱ, ᱚᱱᱟ ᱟᱢ ᱪᱮᱫ ᱞᱮᱠᱟᱢ ᱧᱮᱞ ᱮᱫᱟ ᱟᱢᱟᱜ ᱱᱚᱡᱚᱨᱤᱭᱟᱹ ᱛᱮ? ᱤᱧᱟᱹᱜ ᱱᱚᱡᱚᱨᱤᱭᱟᱹ ᱛᱚ ᱫᱩᱞᱟᱹᱲ ᱟᱫᱮᱨ ᱡᱟᱹᱨᱩᱲ ᱜᱮᱭᱟ, ᱤᱱᱟᱹᱜ ᱡᱟᱫᱟ ᱦᱚᱸ ᱵᱟᱝ ᱟᱫᱮᱨ ᱡᱟᱹᱨᱩᱲᱟ᱾ ᱫᱟᱸᱥᱟᱭ ᱫᱚ ᱢᱤᱫᱴᱟᱝ ᱵᱚᱞᱮ ᱥᱤᱡᱚᱱ ᱥᱮᱨᱮᱧ ᱠᱟᱱᱟ᱾ ᱵᱟᱝ, ᱱᱤᱭᱟᱹ ᱫᱟᱸᱥᱟᱭ ᱫᱚ ᱢᱤᱫᱴᱮᱱ ᱡᱚ ᱟᱵᱚᱢ ᱵᱟᱰᱟᱭ ᱜᱮᱭᱟ, ᱦᱩᱫᱩᱲ ᱫᱩᱨᱜᱟᱹ, ᱡᱚ ᱫᱩᱨᱜᱟ ᱟᱥᱛᱷᱟᱱ ᱨᱮ ᱩᱱᱤ ᱫᱚ ᱞᱟᱹᱭ ᱫᱟᱠᱚ ᱥᱮᱫᱟᱭ ᱦᱚᱲ ᱫᱚ ᱩᱱᱤ ᱫᱚ ᱟᱵᱚᱨᱮᱱ ᱦᱟᱯᱲᱟᱢ ᱠᱟᱱᱟᱭ᱾ ᱴᱷᱤᱠ ᱜᱮᱭᱟ? ᱡᱚᱠᱷᱚᱱ ᱜᱚᱡ ᱞᱮᱫᱮ ᱠᱚ, ᱩᱱᱤ ᱫᱚ ᱚᱱᱟ ᱤᱭᱟᱹ ᱛᱮᱵᱚᱱ ᱥᱮᱸᱫᱽᱨᱟᱭᱮᱫᱮᱭᱟ᱾ ᱵᱚᱞᱮ ᱚᱠᱟᱭᱱᱟᱭ ᱟᱵᱚᱨᱮᱱ ᱡᱚ ᱫᱮᱣᱛᱟ ᱥᱮ ᱟᱵᱚ ᱮᱱᱛᱮ ᱢᱟᱦᱟᱱ ᱢᱤᱫᱴᱮᱱ ᱛᱟᱦᱮᱸ ᱠᱟᱱ ᱛᱟᱵᱚᱱᱟ ᱥᱮᱫᱟᱭ ᱨᱮᱱ᱾ ᱟᱫᱚ ᱥᱮᱸᱫᱽᱨᱟ ᱤᱫᱤᱭᱟ ᱵᱚᱱ ᱟᱵᱚ ᱫᱚ ᱪᱮᱫ ᱞᱮᱠᱟᱛᱮ? ᱚᱱᱮ ᱤᱭᱟᱹ ᱵᱚᱱ ᱤᱭᱟᱹ ᱠᱚᱜ ᱠᱟᱱᱟ, ᱥᱮ ᱟᱭᱢᱟ ᱞᱮᱠᱟᱱ ᱢᱟᱱᱮ ᱢᱮᱱᱟᱜᱼᱟ ᱱᱤᱭᱟᱹ ᱨᱮ, ᱩᱱᱟᱹᱜ ᱡᱟᱱᱠᱟᱨᱤ ᱵᱟᱹᱱᱩᱜ ᱛᱤᱧᱟᱹ᱾ ᱦᱮᱸ, ᱡᱟᱱᱠᱟᱨᱤ ᱞᱮᱠᱤᱱ ᱱᱤᱭᱟᱹ ᱫᱚ ᱢᱤᱫᱴᱮᱱ ᱢᱟᱨᱢᱤᱠ ᱥᱮᱨᱮᱧ ᱠᱟᱱᱟ᱾ ᱦᱮᱸ, ᱦᱮᱸ᱾ ᱠᱟᱹᱦᱤ ᱱᱟ ᱠᱟᱹᱦᱤ, ᱦᱟᱭᱨᱮ, ᱦᱟᱭᱨᱮ, ᱡᱟᱦᱟᱱᱟᱜ ᱜᱮᱢ ᱤᱭᱟᱹ, ᱱᱤ ᱫᱟᱸᱥᱟᱭᱮᱢ ᱥᱮᱨᱮᱧ ᱠᱷᱟᱡ, ᱦᱟᱭᱨᱮ ᱠᱷᱚᱡ ᱜᱮ ᱥᱴᱟᱨᱴᱚᱜᱼᱟ᱾ ᱦᱮᱸ, ᱦᱮᱸ᱾ ᱴᱷᱤᱠ ᱜᱮᱭᱟ? ᱦᱮᱸ᱾ ᱦᱟᱭᱨᱮ ᱢᱚᱛᱞᱚᱵ ᱪᱮᱫ? ᱠᱩᱪ ᱫᱩᱠ ᱨᱮᱱᱟᱜ ᱤᱭᱟᱹ ᱠᱟᱛᱷᱟ ᱠᱟᱱᱟ᱾ ᱦᱮᱸ, ᱫᱩᱠ ᱨᱮᱱᱟᱜ᱾ ᱟᱫᱚ ᱱᱤᱭᱟᱹ ᱫᱚ ᱫᱩᱠ ᱨᱮᱱᱟᱜ ᱠᱟᱱᱟ, ᱫᱩᱞᱟᱹᱲ ᱨᱮᱱᱟᱜ ᱫᱚ ᱵᱟᱝ ᱠᱟᱱᱟ᱾ ᱟᱜᱟᱨ ᱞᱮᱠᱤᱱ ᱱᱮᱛᱟᱨ ᱢᱚᱰᱟᱨᱱ ᱡᱩᱜᱽ ᱠᱟᱱᱟ, ᱟᱫᱚ ᱩᱱᱠᱩ ᱫᱚ ᱵᱟᱹᱭ ᱵᱟᱹᱭ ᱛᱮᱠᱚ ᱢᱚᱰᱟᱨᱱ ᱤᱫᱤᱭᱮᱫᱟ ᱥᱮᱨᱮᱧ ᱠᱚ᱾ ᱟᱨ ᱱᱤᱭᱟᱹ ᱵᱟᱨᱮᱛᱮ ᱟᱢ ᱪᱮᱫ ᱮᱢ ᱢᱮᱱ ᱠᱮᱭᱟ? ᱚᱱᱟ ᱱᱤᱭᱟᱹ ᱵᱟᱨᱮᱛᱤᱧ ᱢᱮᱱᱟ, ᱫᱟᱸᱥᱟᱭ ᱫᱚ ᱧᱮᱞ ᱢᱮ, ᱦᱟᱨᱮᱠ ᱵᱚᱨᱥ ᱨᱮ ᱥᱤᱡᱚᱱ ᱨᱮᱜᱮ ᱥᱮᱨᱮᱧᱚᱜ ᱠᱟᱱᱟ᱾ ᱛᱚ ᱫᱟᱸᱥᱟᱭ ᱫᱚ ᱢᱤᱫᱴᱟᱝ ᱫᱩᱠ ᱨᱮᱱᱟᱜ ᱜᱮ ᱥᱟᱸᱫᱮᱥ ᱮ ᱮᱢ ᱫᱟᱲᱮᱭᱟᱜ ᱠᱟᱱᱟ ᱵᱚᱞᱮ᱾ ᱵᱤᱞᱠᱩᱞ᱾ ᱦᱳᱭ, ᱛᱚ ᱚᱱᱟᱨᱮ ᱵᱚᱞᱮ ᱫᱩᱞᱟᱹᱲ ᱟᱫᱮᱨ ᱫᱚ ᱤᱱᱟᱹᱜ ᱵᱟᱝ ᱢᱚᱡᱽ ᱜᱟᱱᱚᱜ ᱠᱟᱱᱟ᱾ ᱛᱚ ᱚᱱᱟᱛᱮ ᱤᱧ ᱦᱚᱸ ᱡᱟᱫᱟ ᱫᱚ ᱵᱟᱹᱧ ᱥᱮᱨᱮᱧ ᱠᱟᱫᱟ᱾ ᱛᱚ ᱱᱤᱭᱟᱹ ᱫᱟᱸᱥᱟᱭ ᱫᱚ, ᱢᱮᱱᱠᱷᱟᱱ ᱡᱚᱵ ᱵᱷᱤᱧ ᱥᱮᱨᱮᱧ ᱠᱟᱫᱟ ᱫᱟᱸᱥᱟᱭ, ᱟᱨ ᱛᱚ ᱦᱟᱢᱮᱥᱟ ᱵᱚᱞᱮ ᱠᱩᱪ ᱱᱟ ᱠᱩᱪ ᱥᱚᱢᱟᱡᱽ ᱨᱮ ᱢᱚᱡᱽ ᱥᱟᱸᱫᱮᱥ ᱮᱢ ᱞᱟᱹᱜᱤᱫ ᱛᱮ᱾ ᱵᱤᱞᱠᱩᱞ, ᱦᱮᱸ, ᱴᱷᱤᱠ᱾ ᱫᱩᱞᱟᱹᱲ ᱟᱫᱮᱨ ᱨᱮᱱᱟᱜ ᱫᱚ ᱵᱟᱝ, ᱚᱱᱠᱟᱱ ᱚᱯᱷᱟᱨ ᱦᱤᱡᱩᱜ ᱠᱟᱱ ᱜᱮᱭᱟ ᱞᱤᱨᱤᱠᱥ ᱨᱮ ᱵᱚᱞᱮ, ᱞᱮᱠᱤᱱ ᱚᱱᱠᱟ ᱫᱚ ᱵᱟᱹᱧ ᱟᱫᱮᱨ ᱠᱟᱫᱟ ᱟᱡ ᱛᱮᱜᱮ, ᱟᱨ ᱵᱟᱹᱧ ᱟᱫᱮᱨᱟ ᱟᱜᱮ ᱦᱚᱸ᱾ ᱪᱮᱫᱟᱜ ᱠᱤ ᱫᱟᱸᱥᱟᱭ ᱫᱚ ᱵᱚᱞᱮ ᱟᱵᱚ ᱦᱚᱸ ᱤᱱᱟᱹᱜ ᱵᱟᱵᱚᱱ ᱞᱮᱵᱮᱫ ᱛᱤᱭᱳᱜ ᱠᱟᱫᱟ ᱵᱚᱞᱮ ᱪᱮᱫ ᱠᱚ ᱱᱤᱭᱟᱹ ᱨᱮ ᱢᱟᱱᱮ ᱟᱭᱢᱟ ᱰᱷᱮᱨ ᱢᱮᱱᱟᱜᱼᱟ᱾ ᱛᱚ ᱟᱹᱣᱲᱤ ᱥᱟᱹᱣᱲᱤ ᱥᱮᱨᱮᱧ ᱠᱟᱛᱮ ᱦᱚᱸ ᱵᱟᱝ ᱜᱟᱱᱚᱜ ᱠᱟᱱᱟ, ᱛᱷᱚᱲᱟ ᱥᱚᱪᱟᱣ ᱧᱚᱜ ᱠᱟᱛᱮ᱾ ᱦᱮᱸ, ᱛᱚ ᱫᱩᱞᱟᱹᱲ ᱫᱚ ᱤᱧᱟᱹᱜ ᱠᱷᱮᱭᱟᱞ ᱛᱮᱫᱚ ᱵᱟᱝ ᱟᱫᱮᱨ ᱡᱟᱹᱨᱩᱲᱟ ᱫᱩᱞᱟᱹᱲ ᱫᱩᱯᱞᱟᱹᱲ ᱫᱚ᱾ ᱟᱨ ᱠᱚ ᱥᱮᱨᱮᱧ ᱨᱮ ᱟᱫᱮᱨᱚᱜ ᱠᱟᱱ ᱜᱮᱭᱟ ᱱᱤᱭᱟᱹ ᱞᱮᱠᱤᱱ ᱫᱟᱸᱥᱟᱭ᱾ ᱞᱟᱹᱴᱩ ᱞᱟᱹᱴᱩ ᱜᱟᱭᱚᱠ ᱦᱮᱱᱟᱜ ᱠᱚᱣᱟ, ᱞᱟᱹᱴᱩ ᱞᱟᱹᱴᱩ ᱥᱤᱝᱜᱟᱨ ᱦᱮᱱᱟᱜ ᱠᱚᱣᱟ, ᱡᱷᱟᱲᱠᱷᱚᱸᱰ ᱨᱮᱱ, ᱟᱥᱟᱢ ᱨᱮ ᱦᱮᱱᱟᱜ ᱠᱚᱣᱟ, ᱡᱚ ᱱᱤᱭᱟᱹ ᱫᱩᱞᱟᱹᱲ ᱠᱚ ᱟᱫᱮᱨ ᱮᱫᱟ, ᱩᱱᱠᱩ ᱵᱟᱨᱮᱛᱮ ᱟᱢ ᱱᱟᱥᱮᱭᱟᱜ ᱪᱮᱫ ᱮᱢ ᱞᱟᱹᱭ ᱟᱠᱚᱣᱟ? ᱡᱚ ᱵᱚᱞᱮ ᱠᱟᱹᱦᱤ ᱱᱟ ᱠᱟᱹᱦᱤ ᱱᱤᱭᱟᱹ ᱡᱚ ᱫᱟᱸᱥᱟᱭ ᱥᱮᱨᱮᱧ ᱫᱚ ᱢᱟᱨᱢᱤᱠ ᱥᱮᱨᱮᱧ ᱠᱟᱱᱟ, ᱵᱩᱡᱷᱟᱹᱣ ᱡᱟᱹᱨᱩᱨᱤ ᱠᱟᱱᱟ, ᱟᱨ ᱥᱮ ᱟᱨ ᱠᱚ ᱜᱩᱨᱩ ᱠᱚ ᱠᱩᱞᱤ ᱡᱟᱹᱨᱩᱨᱤ ᱠᱟᱱᱟ, ᱤᱥᱠᱮ ᱵᱟᱫ ᱡᱟᱦᱟᱱᱟᱜ ᱮᱢ ᱥᱮᱨᱮᱧ ᱫᱟᱲᱮᱭᱟᱜᱼᱟ᱾ ᱛᱚ ᱟᱨ ᱠᱚ ᱥᱤᱝᱜᱟᱨ, ᱢᱟᱨᱟᱝ ᱢᱟᱨᱟᱝ ᱥᱤᱝᱜᱟᱨ ᱢᱮᱱᱟᱜ ᱠᱚᱣᱟ ᱟᱵᱚᱣᱟᱜ ᱤᱱᱰᱟᱥᱴᱨᱤ ᱨᱮᱦᱚᱸ᱾ ᱛᱚ ᱩᱱᱠᱩ ᱴᱷᱮᱱ ᱱᱤᱭᱟᱹ ᱥᱟᱸᱫᱮᱥ ᱛᱟᱦᱮᱱᱟ ᱵᱚᱞᱮ, ᱫᱟᱸᱥᱟᱭ ᱥᱮ ᱟᱨ ᱠᱚ ᱥᱮᱨᱮᱧ ᱦᱚᱸ, ᱡᱚᱛᱚ ᱞᱮᱠᱟᱱᱟᱜ ᱵᱚᱱ ᱥᱮᱨᱮᱧᱟ, ᱞᱮᱠᱤᱱ ᱱᱮᱛᱟᱨ ᱡᱚ ᱵᱚᱫᱚᱞᱛᱮ ᱡᱟᱢᱟᱱᱟ ᱨᱮ ᱱᱤᱛᱚᱜ ᱧᱮᱞᱚᱜ ᱠᱟᱱ, ᱛᱚ ᱦᱟᱢᱮᱥᱟ ᱵᱚᱱ ᱠᱳᱥᱤᱥᱟ ᱵᱚᱞᱮ 25% ᱫᱚ ᱵᱚᱞᱮ ᱟᱵᱚ ᱥᱟᱢᱟᱡᱤᱠ ᱵᱟᱨᱮᱛᱮ ᱥᱮᱨᱮᱧ ᱵᱚᱱ ᱛᱩᱫᱟ᱾ ᱪᱮᱫᱟᱜ ᱠᱤ ᱟᱵᱚᱣᱟᱜ ᱥᱚᱢᱟᱡᱽ ᱱᱤᱛᱚᱜ ᱧᱮᱞᱚᱜ ᱠᱟᱱᱟ ᱵᱟᱹᱭ ᱵᱟᱹᱭᱛᱮ ᱵᱚᱫᱞᱤ ᱪᱟᱞᱟᱜ ᱠᱟᱱᱟ, ᱵᱚᱞᱮ ᱡᱚ ᱟᱵᱚᱣᱟᱜ ᱨᱤᱛᱤ ᱨᱮᱣᱟᱡᱽ ᱥᱟᱱᱟᱢ ᱦᱤᱲᱤᱧ ᱪᱟᱞᱟᱜ ᱠᱟᱱᱟ᱾ ᱱᱤᱛᱚᱜ ᱠᱚᱲᱟ ᱠᱚ ᱪᱟᱞᱟᱜ ᱢᱮ, ᱰᱤᱡᱮ ᱨᱮᱠᱚ ᱫᱚᱱ ᱵᱟᱲᱟᱭᱟ, ᱵᱟᱱᱟᱨ ᱛᱤ ᱛᱮ ᱫᱚᱱᱟᱭ, ᱩᱱᱤ ᱢᱮᱛᱟᱭᱟ ᱛᱩᱢᱫᱟᱜ ᱨᱩᱭ ᱢᱮ, ᱛᱩᱢᱫᱟᱜ ᱨᱩ ᱵᱟᱭ ᱵᱟᱰᱟᱭᱟ, ᱥᱮ ᱪᱮᱫ? ᱴᱟᱢᱟᱠ ᱨᱩ ᱢᱮᱛᱟᱭᱟ, ᱴᱟᱢᱟᱠ ᱨᱩ ᱵᱟᱭ ᱵᱟᱰᱟᱭᱟ᱾ ᱛᱚ ᱱᱤᱭᱟᱹ ᱪᱤᱡᱽ ᱟᱵᱚ ᱫᱮᱠᱷᱟᱣ ᱦᱩᱭᱩᱜ ᱛᱟᱵᱚᱱᱟ, ᱟᱨ ᱚᱱᱟ ᱪᱤᱡᱽ ᱟᱵᱚ ᱵᱚᱞᱮ ᱠᱚ ᱥᱚᱢᱟᱡᱽ ᱨᱮᱱ ᱦᱚᱲ ᱠᱚ ᱧᱮᱞ ᱞᱮᱠᱷᱟᱡ ᱛᱚ ᱡᱟᱹᱨᱩᱲ ᱩᱱᱠᱩ ᱠᱚ ᱯᱷᱳᱞᱳᱭ ᱜᱮᱭᱟ᱾ ᱯᱷᱳᱞᱳᱭ ᱜᱮᱭᱟ᱾ ᱦᱮᱸ, ᱞᱟᱦᱟᱛᱤᱧ ᱧᱮᱞ ᱮᱫᱟ ᱟᱵᱚ ᱵᱤᱦᱟᱨ ᱨᱮᱦᱚᱸ, ᱞᱟᱦᱟᱛᱤᱧ ᱫᱤᱥᱟᱹᱭᱮᱫᱟ ᱯᱟᱹᱧᱪᱤ ᱵᱟᱠᱚ ᱵᱟᱸᱫᱮᱭᱮᱫ ᱛᱟᱦᱮᱸᱫ᱾ ᱯᱟᱹᱧᱪᱤ ᱦᱚᱸ ᱵᱟᱠᱚ ᱰᱮᱸᱜᱟᱭᱮᱫ ᱛᱟᱦᱮᱸᱫ, ᱞᱮᱠᱤᱱ ᱱᱤᱭᱟᱹ ᱮᱞᱵᱟᱢ ᱨᱮ ᱧᱮᱞ ᱧᱮᱞ ᱛᱮ ᱯᱟᱹᱧᱪᱤ ᱰᱮᱸᱜᱟ ᱯᱟᱹᱧᱪᱤ ᱵᱟᱸᱫᱮ ᱠᱚ ᱮᱦᱚᱵ ᱠᱮᱫᱟ᱾ ᱛᱷᱚᱲᱟ ᱵᱚᱦᱩᱛ ᱢᱮᱞᱟ ᱠᱚᱨᱮ ᱧᱮᱞᱮᱫ ᱠᱚᱣᱟ, ᱵᱟᱯᱞᱟ ᱠᱚᱨᱮ, ᱫᱟᱜ ᱵᱟᱯᱞᱟ ᱜᱷᱟᱹᱲᱤᱡ ᱠᱚ ᱵᱟᱸᱫᱮᱭᱮᱫᱟ᱾ ᱛᱚ ᱚᱱᱠᱟ ᱜᱮ ᱟᱵᱚ ᱦᱚᱸ ᱥᱟᱢᱟᱡᱤᱠ ᱵᱟᱨᱮᱛᱮ ᱟᱜᱟᱨ 25% ᱥᱮᱨᱮᱧ ᱦᱚᱸ ᱟᱜᱟᱨ ᱞᱟᱹᱴᱩ ᱠᱟᱞᱟᱠᱟᱨ, ᱤᱧ ᱠᱷᱚᱱ ᱦᱚᱸ ᱞᱟᱹᱴᱩ ᱢᱮᱱᱟᱜ ᱠᱚ, ᱢᱟᱨᱟᱝ ᱢᱟᱨᱟᱝ ᱠᱟᱞᱟᱠᱟᱨ, ᱩᱱᱠᱩ ᱟᱜᱟᱨ ᱠᱚ ᱥᱮᱨᱮᱧ ᱞᱮᱠᱷᱟᱡ, 25% ᱥᱮᱨᱮᱧ ᱦᱚᱸ ᱛᱩᱫ ᱞᱮᱱᱠᱷᱟᱡ ᱥᱟᱢᱟᱡᱤᱠ, ᱟᱵᱚᱣᱟᱜ ᱥᱚᱢᱟᱡᱽ ᱵᱟᱨᱮᱛᱮ ᱡᱟᱹᱨᱩᱲ ᱠᱟᱱᱟ᱾ ᱟᱵᱚᱣᱟᱜ ᱥᱚᱢᱟᱡᱽ ᱮᱠᱫᱚᱢ ᱥᱩᱨᱚᱠᱥᱤᱛ ᱛᱟᱦᱮᱱᱟ, ᱪᱮᱫ ᱞᱮᱠᱟ ᱥᱮᱫᱟᱭ ᱞᱮᱠᱟ ᱟᱹᱨᱤᱪᱟᱹᱞᱤ ᱢᱮᱱᱟᱜ ᱛᱟᱵᱚᱱᱟ, ᱵᱟᱧᱪᱟᱣ ᱛᱟᱦᱮᱱ ᱛᱟᱵᱚᱱᱟ᱾ ᱟᱨ ᱟᱵᱚᱣᱟᱜ ᱡᱚ ᱢᱮᱱᱟᱜ, ᱚᱱᱟ ᱟᱹᱰᱤ ᱢᱚᱡᱽ ᱪᱟᱞᱟᱜ ᱛᱟᱵᱚᱱᱟ, ᱱᱟᱯᱟᱭ᱾ ᱵᱟᱥ ᱤᱱᱟᱹ ᱜᱮ ᱥᱟᱸᱫᱮᱥ ᱤᱧ ᱟᱵᱚᱣᱟᱜ ᱥᱟᱱᱛᱟᱞ ᱠᱟᱱᱟ ᱱᱤᱭᱟᱹ, ᱟᱵᱚᱣᱟᱜ ᱢᱤᱫᱴᱮᱱ ᱰᱨᱮᱥ ᱠᱟᱱ ᱛᱟᱵᱚᱱᱟ, ᱯᱟᱹᱧᱪᱤ ᱵᱟᱸᱫᱮ ᱰᱮᱸᱜᱟ᱾ ᱛᱚ ᱡᱟᱦᱟᱸ ᱛᱟᱠ ᱱᱤᱛᱚᱜ ᱵᱟᱢ ᱧᱟᱢ ᱠᱚᱣᱟ ᱠᱚᱲᱟ ᱠᱚ, ᱤᱧ ᱫᱚ ᱮᱱᱛᱮ ᱱᱤᱭᱩᱡᱽ ᱨᱤᱯᱳᱨᱴᱟᱨ ᱠᱟᱱ ᱛᱟᱦᱮᱱᱤᱧ, ᱤᱧ ᱱᱟᱭᱟ ᱱᱟᱭᱟ ᱢᱚᱰᱮᱞ ᱨᱮᱱ᱾ ᱟᱫᱚ ᱤᱧ ᱫᱚ ᱴᱨᱮᱰᱤᱥᱚᱱᱟᱞ ᱤᱧ ᱦᱚᱨᱚᱜ ᱠᱟᱜ ᱠᱟᱱᱟ᱾ ᱚᱱᱟᱛᱮ ᱤᱧ ᱫᱚ ᱵᱚᱞᱮ ᱢᱤᱫᱴᱮᱱ ᱥᱟᱸᱫᱮᱥ ᱤᱧ ᱮᱢᱟ ᱫᱟ, ᱢᱤᱫᱴᱮᱱ ᱟᱵᱚᱣᱟᱜ ᱱᱤᱭᱟᱹ ᱫᱚ ᱴᱨᱮᱰᱤᱥᱚᱱᱟᱞ ᱠᱟᱱ ᱛᱟᱵᱚᱱᱟ, ᱱᱤᱭᱟᱹ ᱦᱚᱨᱚᱜ ᱵᱟᱸᱫᱮ ᱠᱟᱱ ᱛᱟᱵᱚᱱᱟ, ᱱᱤᱭᱟᱹ ᱵᱟᱵᱚ ᱵᱟᱨ ᱟᱫ ᱦᱳᱱᱟ ᱪᱟᱦᱤᱭᱮ᱾ ᱟᱨ ᱟᱹᱰᱤ ᱱᱟᱯᱟᱭ ᱠᱟᱛᱷᱟ ᱟᱨ ᱟᱹᱰᱤ ᱥᱟᱨᱦᱟᱣ ᱡᱮ ᱵᱚᱞᱮ ᱟᱭᱢᱟ ᱞᱮᱠᱟᱱ ᱥᱮᱨᱮᱧ ᱠᱚ ᱚᱠᱚᱭ ᱜᱟᱭᱚᱠ ᱢᱮᱱᱟᱜ ᱠᱚ ᱟᱵᱚ ᱥᱚᱢᱟᱡᱽ ᱛᱟᱞᱟᱨᱮ, ᱩᱱᱠᱩ ᱦᱚᱸ ᱚᱱᱛᱮ ᱤᱱᱴᱟᱨᱵᱷᱤᱭᱩ ᱵᱟᱠᱚ ᱮᱢᱚᱜ ᱠᱟᱱᱟ᱾ ᱟᱨ ᱠᱚ ᱮᱱᱟ ᱟᱢᱮᱢ ᱮᱢ ᱮᱱᱟ, ᱟᱹᱰᱤ ᱥᱟᱨᱦᱟᱣ᱾ ᱟᱨ ᱢᱮᱱᱟᱹᱧ, AN news ᱫᱚ ᱤᱧ ᱫᱚ ᱟᱹᱰᱤ ᱫᱤᱱ ᱠᱷᱚᱡ ᱜᱮ ᱜᱟᱛᱮ ᱢᱮᱱᱟᱜ ᱞᱤᱧᱟᱹ, ᱟᱨ ᱞᱮᱠᱤᱱ ᱧᱟᱯᱟᱢ ᱫᱚ ᱵᱟᱝ ᱦᱩᱭᱩᱜ ᱠᱟᱱ ᱛᱟᱹᱞᱤᱧᱟ᱾ ᱞᱮᱠᱤᱱ ᱡᱚ ᱱᱩᱭ ᱠᱟᱹᱢᱤᱭᱮᱫ ᱠᱟᱱ, ᱟᱹᱰᱤ ᱠᱚᱢ ᱠᱚ ᱠᱟᱹᱢᱤᱭᱮᱫᱟ ᱠᱚᱲᱟ ᱠᱚ᱾ ᱦᱟᱞᱟᱝᱠᱤ ᱱᱤᱭᱟᱹ ᱠᱟᱹᱢᱤ ᱟᱹᱰᱤ ᱢᱚᱡᱽ ᱠᱟᱹᱢᱤ ᱠᱟᱱᱟ᱾ ᱟᱵᱚ ᱥᱚᱢᱟᱡᱽ ᱨᱮᱱ ᱠᱚᱲᱟ ᱠᱩᱲᱤ ᱡᱚᱛᱚ ᱜᱮ ᱟᱵᱚ ᱡᱟᱜᱽᱨᱩᱠᱮᱫ ᱵᱚᱱᱟ, ᱛᱚ ᱡᱟᱹᱨᱩᱲ ᱵᱚᱱ ᱥᱟᱯᱳᱨᱴ ᱮᱭᱟ᱾ ᱪᱮᱫᱟᱜ ᱠᱤ ᱤᱧ ᱟᱹᱰᱤ ᱠᱩᱥᱤ ᱢᱤᱱᱟᱹᱧᱟ, ᱡᱟᱵ ᱵᱷᱤ ᱱᱩᱭ ᱱᱤᱭᱟᱹ ᱠᱟᱹᱢᱤ ᱠᱟᱫᱟ, ᱩᱱᱠᱩ ᱟᱹᱰᱤ ᱟᱹᱰᱤ ᱠᱩᱥᱤ ᱢᱤᱱᱟᱹᱧᱟ, ᱵᱚᱞᱮ ᱟᱨᱦᱚᱸ ᱱᱚᱝᱠᱟ ᱜᱮ ᱠᱚᱲᱟ ᱠᱚ ᱛᱩᱫᱩᱜ ᱢᱟ, ᱟᱵᱚ ᱥᱚᱢᱟᱡᱽ ᱵᱟᱨᱮᱛᱮ ᱠᱩᱪ ᱵᱟᱝ ᱠᱩᱪ ᱠᱚ ᱪᱤᱠᱟ ᱤᱫᱤ ᱢᱟ᱾ ᱱᱤᱛᱚᱜ ᱧᱮᱞ ᱢᱮ, ᱤᱧ ᱧᱮᱞᱛᱮ ᱡᱟᱦᱟᱸᱭ ᱜᱮ ᱢᱮᱱᱟ ᱵᱚᱞᱮ ᱟᱫᱤᱛᱛᱚ ᱨᱟᱡᱽ ᱞᱮᱠᱟ ᱤᱧ ᱦᱚᱸᱧ ᱰᱟᱱᱥᱟ᱾ ᱦᱟᱞᱟᱝᱠᱤ ᱱᱤᱭᱟᱹ ᱰᱟᱱᱥ ᱟᱨ ᱥᱮᱨᱮᱧ ᱫᱚ ᱮᱥᱮ ᱨᱚᱲ ᱠᱟᱛᱮ ᱫᱚ ᱵᱟᱝ ᱦᱤᱡᱩᱜ ᱠᱟᱱᱟ᱾ ᱵᱟᱠᱷᱟᱡ ᱫᱚ᱾ ᱢᱤᱫᱴᱟᱝ ᱪᱟᱸᱫᱳᱣᱟᱜ ᱫᱮᱱ ᱠᱟᱱᱟ ᱱᱤᱭᱟᱹ᱾ ᱦᱮᱸ, ᱚᱱᱠᱟ ᱜᱮ ᱟᱜᱟᱨ ᱢᱤᱫᱴᱟᱝ ᱠᱟᱹᱢᱤ ᱞᱮᱠᱟ ᱜᱮ, ᱡᱮᱥᱮ ᱚᱠᱚᱭ ᱫᱚ ᱱᱤᱭᱩᱡᱽ ᱪᱮᱱᱮᱞ ᱪᱟᱞᱟᱣ ᱫᱟ, ᱭᱟ ᱥᱟᱢᱟᱡᱤᱠ ᱵᱟᱨᱮᱛᱮ ᱠᱩᱪ ᱵᱟᱝ ᱠᱩᱪ ᱪᱤᱠᱟᱭᱮᱫᱟ, ᱛᱚ ᱟᱹᱰᱤ ᱢᱚᱡᱽ ᱟᱹᱭᱠᱟᱹᱜᱼᱟ, ᱨᱟᱹᱥᱠᱟᱹ᱾ ᱡᱚᱛᱚ ᱦᱚᱲ ᱵᱚᱱ ᱠᱟᱹᱢᱤᱭᱮᱫᱟ, ᱠᱩᱪ ᱠᱩᱪ ᱟᱵᱚᱣᱟᱜ ᱥᱚᱢᱟᱡᱽ ᱵᱟᱨᱮᱛᱮ ᱫᱷᱮᱭᱟᱱ ᱵᱚᱱ ᱮᱢᱟ᱾ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ ᱛᱮᱦᱮᱧ ᱦᱚᱸ, ᱵᱚᱞᱮ ᱯᱷᱟᱥᱴ ᱵᱟᱨ ᱤᱧ ᱤᱱᱴᱟᱨᱵᱷᱤᱭᱩ ᱦᱟᱛᱟᱣ ᱛᱤᱧᱟᱹ ᱛᱷᱚᱲᱟ᱾ ᱟᱹᱰᱤ ᱨᱟᱹᱥᱠᱟᱹ, ᱟᱹᱰᱤ ᱱᱟᱯᱟᱭ ᱡᱚ ᱟᱢ ᱥᱟᱛᱷ ᱮᱢ ᱮᱢᱟᱣᱫᱤᱧᱟ, ᱵᱟᱠᱷᱟᱡ ᱟᱨ ᱵᱟᱨ ᱵᱟᱨ ᱤᱧ ᱨᱤᱯᱤᱴᱟ᱾ ᱪᱮᱫᱟᱜ ᱪᱚ ᱟᱭᱢᱟ ᱞᱮᱠᱟᱱ ᱟᱵᱚ ᱥᱚᱢᱟᱡᱽ ᱨᱮ ᱜᱟᱹᱠᱷᱩᱲᱤᱭᱟᱹ ᱢᱮᱱᱟᱜ ᱠᱚᱣᱟ, ᱩᱥᱟᱹᱨᱟ ᱛᱮ ᱤᱱᱴᱟᱨᱵᱷᱤᱭᱩ ᱠᱚ ᱵᱟᱠᱚ ᱮᱢᱚᱜᱼᱟ᱾ ᱟᱨ ᱟᱭᱢᱟ ᱞᱮᱠᱟᱱ ᱥᱟᱣᱟᱞ ᱤᱧ ᱠᱩᱞᱤ ᱠᱮᱫ ᱢᱮᱭᱟ, ᱚᱱᱟ ᱩᱛᱛᱚᱨ ᱮᱢ ᱮᱢ ᱮᱱᱟ᱾ ᱟᱫᱚᱢ ᱠᱚ ᱩᱛᱛᱚᱨ ᱦᱚᱸ ᱵᱟᱠᱚ ᱮᱢ ᱫᱟᱲᱮᱭᱟᱜᱼᱟ ᱥᱟᱣᱟᱞ ᱨᱮᱱᱟᱜ, ᱟᱨ ᱠᱚ ᱮᱸᱫᱽᱨᱮᱜᱼᱟ᱾ ᱟᱨ ᱟᱹᱰᱤ ᱥᱟᱨᱦᱟᱣ᱾ ᱟᱨ ᱤᱱᱟᱹᱜᱮ᱾ ᱴᱷᱤᱠ, ᱛᱚ ᱢᱩᱪᱟᱹᱫ ᱨᱮᱧ ᱢᱮᱱ ᱛᱟᱵᱚᱱᱟ, ᱟᱨ ᱱᱤᱭᱟᱹ AN news, ᱱᱤᱭᱟᱹ ᱪᱮᱱᱮᱞ ᱡᱟᱹᱨᱩᱲ ᱵᱚᱱ ᱥᱟᱯᱳᱨᱴᱟ ᱟᱹᱰᱤ ᱡᱟᱫᱟ᱾ ᱤᱧᱟᱹᱜ ᱪᱮᱱᱮᱞ ᱠᱷᱚᱱ ᱡᱟᱫᱟ ᱱᱩᱭᱟᱜ ᱥᱟᱵᱥᱠᱨᱟᱭᱤᱵ ᱛᱟᱵᱚᱱ ᱯᱮ, ᱪᱮᱫᱟᱜ ᱥᱟᱢᱟᱡᱤᱠ ᱵᱟᱨᱮᱛᱮ ᱯᱷᱩᱞ ᱥᱟᱯᱳᱨᱴ ᱱᱩᱭ ᱮᱢᱟᱵᱚᱱ ᱠᱟᱱᱟ, ᱵᱚᱞᱮ ᱱᱟᱭᱟ ᱱᱟᱭᱟ ᱱᱤᱭᱩᱡᱽ ᱮ ᱟᱹᱜᱩᱭᱮᱫᱟ᱾ ᱟᱨ ᱤᱧ ᱦᱚᱸ ᱤᱧᱟᱹᱜ ᱪᱮᱱᱮᱞ ᱠᱟᱱᱟ GN ᱡᱷᱟᱨᱱᱟ ᱚᱯᱷᱤᱥᱤᱭᱟᱞ ᱟᱨ ᱡᱷᱟᱨᱱᱟ ᱨᱟᱱᱤ ᱚᱯᱷᱤᱥᱤᱭᱟᱞ, ᱡᱟᱹᱨᱩᱲ ᱵᱚᱱ ᱥᱟᱵᱥᱠᱨᱟᱭᱤᱵᱟ᱾ ᱟᱨ ᱡᱟᱭ ᱡᱩᱜᱽ ᱢᱚᱡᱽ ᱢᱚᱡᱽ ᱥᱮᱨᱮᱧ ᱛᱮ ᱮᱱᱴᱟᱨᱴᱮᱱᱢᱮᱱᱴ ᱦᱚᱪᱚ ᱵᱚᱱᱟ᱾ ᱛᱚ ᱢᱩᱪᱟᱹᱫ ᱨᱮ ᱪᱮᱫ ᱤᱧ ᱢᱮᱱᱟ, ᱟᱨᱦᱚᱸ ᱚᱱᱠᱟ ᱜᱮᱞᱤᱧ ᱧᱟᱯᱟᱢᱟ ᱡᱟᱦᱟᱸ ᱛᱤᱥ, ᱟᱨᱦᱚᱸᱧ ᱠᱟᱛᱷᱟᱭ ᱛᱟᱵᱚᱱᱟ ᱚᱱᱠᱟ ᱜᱮ᱾ ᱢᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾